27 ᱟᱱᱟᱜ ᱞᱟ ᱞᱤᱜᱟ ᱴᱟᱭᱴᱮᱞ ᱠᱚ ᱦᱟᱢᱮᱴ ᱠᱮᱫᱟ ᱵᱟᱨᱥᱮᱞᱳᱱᱟ᱾ ᱮᱥᱯᱟᱱᱤᱭᱳᱞ 4-2 ᱜᱳᱞ ᱛᱮ ᱦᱟᱨᱟᱣ ᱠᱟᱛᱮ ᱱᱚᱣᱟ ᱴᱟᱭᱴᱮᱞ ᱠᱚ ᱦᱟᱢᱮᱴ ᱠᱮᱫᱟ᱾ ᱱᱚᱣᱟ ᱞᱟ ᱞᱤᱜᱟ ᱴᱟᱭᱴᱮᱞ ᱡᱷᱚᱛᱚ ᱠᱷᱚᱱ ᱡᱟᱹᱥᱛᱤ ᱫᱷᱟᱣ ᱦᱟᱢᱮᱴ ᱨᱮᱱᱟᱜ ᱨᱮᱠᱚᱨᱰ ᱢᱮᱱᱟᱜᱼᱟ ᱨᱤᱭᱟᱞ ᱢᱟᱫᱨᱤᱫᱟᱜ ᱧᱩᱛᱩᱢ ᱛᱮ᱾ 35 ᱫᱷᱟᱣ ᱱᱚᱣᱟ ᱥᱤᱨᱯᱟᱹ ᱠᱚ ᱦᱟᱢᱮᱴ ᱟᱠᱟᱫᱟ ᱨᱤᱭᱟᱞ ᱢᱟᱫᱨᱤᱫ᱾ ᱮᱥᱯᱟᱱᱤᱭᱳᱞ ᱠᱞᱟᱵ 4-2 ᱜᱳᱞ ᱛᱮ ᱦᱟᱨᱟᱣ ᱠᱟᱛᱮ ᱞᱟ ᱞᱤᱜᱟ ᱪᱟᱢᱯᱤᱭᱟᱱ ᱵᱮᱱᱟᱣ ᱮᱱᱟᱭ ᱵᱟᱨᱥᱮᱞᱳᱱᱟ᱾ ᱥᱴᱟᱨ ᱯᱞᱮᱭᱟᱨ ᱞᱮᱣᱟᱱᱰᱚᱥᱠᱤ ᱵᱟᱨᱭᱟ ᱜᱳᱞ ᱮᱢ ᱞᱮᱫᱟᱭ᱾ ᱨᱤᱭᱟᱞ ᱢᱟᱫᱨᱤᱫ ᱫᱚᱥᱟᱨ, ᱮᱴᱞᱮᱴᱤᱠᱳ ᱢᱟᱫᱨᱤᱫ ᱛᱮᱥᱟᱨ, ᱨᱤᱭᱟᱞ ᱥᱳᱥᱤᱭᱮᱫᱟᱫ ᱯᱩᱱᱚᱜ ᱟᱨ ᱵᱷᱤᱞᱟᱨᱤᱭᱟᱞ ᱢᱚᱬᱮ ᱟᱱᱟᱜ ᱴᱷᱟᱶ ᱨᱮᱠᱚ ᱛᱟᱦᱮᱸᱭᱮᱱᱟ ᱱᱚᱣᱟ ᱥᱤᱡᱚᱱ, ᱢᱮᱱᱫᱚ ᱱᱤᱭᱟᱹ ᱫᱷᱟᱣ ᱨᱮᱱᱟᱜ ᱴᱩᱨᱱᱟᱢᱮᱱᱴ ᱨᱮ᱾ ᱱᱚᱣᱟ ᱥᱤᱡᱚᱱ ᱨᱮ ᱵᱟᱨᱥᱮᱞᱳᱱᱟ ᱨᱮᱱ ᱨᱚᱵᱟᱨᱴ ᱞᱮᱣᱟᱱᱰᱚᱥᱠᱤ ᱡᱷᱚᱛᱚ ᱠᱷᱚᱱ ᱡᱟᱹᱥᱛᱤ 21 ᱜᱚᱴᱟᱝ ᱜᱳᱞ ᱮᱢ ᱟᱠᱟᱫᱟᱭ᱾ ᱨᱤᱭᱟᱞ ᱢᱟᱫᱨᱤᱫ ᱨᱮᱱ ᱯᱷᱚᱨᱣᱟᱨᱰ ᱠᱟᱨᱤᱢ ᱵᱮᱱᱡᱟᱢᱟ 17 ᱜᱚᱴᱟᱝ, ᱮᱥᱯᱟᱱᱤᱭᱳᱞ ᱨᱮᱱ ᱡᱳᱥᱮᱞᱩ 15 ᱜᱚᱴᱟᱝ, ᱜᱮᱴᱟᱯᱷᱮ ᱠᱞᱟᱵ ᱨᱮᱱ ᱮᱱᱮᱥ ᱩᱱᱟᱞ 14 ᱜᱚᱴᱟᱝ ᱟᱨ ᱮᱴᱞᱮᱴᱤᱠᱳ ᱢᱟᱫᱨᱤᱫ ᱨᱮᱱ ᱟᱞᱵᱷᱟᱨᱳ ᱢᱚᱨᱟᱛᱟ ᱟᱨ ᱮᱱᱴᱳᱱᱤᱭᱳ ᱜᱨᱤᱡᱢᱮᱱ 13 ᱜᱚᱴᱟᱝ ᱠᱟᱛᱮ ᱜᱳᱞ ᱠᱤᱱ ᱮᱢ ᱟᱠᱟᱫᱟ᱾ ᱞᱟ ᱞᱤᱜᱟ ᱫᱚ ᱥᱯᱮᱱ ᱫᱤᱥᱚᱢ ᱨᱮᱱᱟᱜ ᱡᱷᱚᱛᱚ ᱠᱷᱚᱱ ᱡᱚᱱᱚᱯᱨᱤᱭᱚ ᱯᱷᱩᱴᱵᱚᱞ ᱴᱩᱨᱱᱟᱢᱮᱱᱴ ᱠᱟᱱᱟ᱾ ᱤᱭᱩᱨᱳᱯ ᱢᱚᱦᱟᱫᱤᱥᱚᱢ ᱨᱮᱱᱟᱜ ᱦᱚᱸ ᱟᱹᱰᱤ ᱡᱚᱱᱚᱯᱨᱤᱭᱚ ᱢᱮᱱᱟᱜ ᱟᱠᱟᱫᱟ ᱱᱚᱣᱟ ᱴᱩᱨᱱᱟᱢᱮᱱᱴ᱾ ᱱᱚᱣᱟ ᱞᱟ ᱞᱤᱜᱟ ᱮᱛᱚᱦᱚᱵ ᱞᱮᱱᱟ 1929 ᱨᱮ, ᱢᱮᱱᱫᱚ 94 ᱥᱮᱨᱢᱟ ᱞᱟᱦᱟ᱾ ᱥᱯᱮᱱ ᱫᱤᱥᱚᱢ ᱨᱮ ᱱᱚᱣᱟ ᱠᱷᱮᱞ ᱦᱩᱭᱩᱜᱼᱟ᱾ ᱟᱹᱰᱤ ᱢᱟᱨᱟᱝ ᱢᱟᱨᱟᱝ ᱯᱞᱮᱭᱟᱨ ᱱᱚᱣᱟ ᱴᱩᱨᱱᱟᱢᱮᱱᱴ ᱨᱮᱠᱚ ᱠᱷᱮᱞ ᱟᱠᱟᱫᱟ᱾ ᱦᱟᱞᱮ ᱜᱮ ᱠᱨᱤᱥᱴᱤᱭᱟᱱᱳ ᱨᱳᱱᱟᱞᱰᱳ, ᱞᱤᱭᱳᱱᱮᱞ ᱢᱮᱥᱤ ᱞᱮᱠᱟᱱ ᱥᱴᱟᱨ ᱯᱞᱮᱭᱟᱨ ᱱᱚᱣᱟ ᱴᱩᱨᱱᱟᱢᱮᱱᱴ ᱨᱮᱠᱤᱱ ᱠᱷᱮᱞ ᱟᱠᱟᱫᱟ᱾ ᱱᱚᱣᱟ ᱴᱩᱨᱱᱟᱢᱮᱱᱴ ᱨᱮ ᱱᱤᱛ ᱫᱷᱟᱹᱵᱤᱡ ᱛᱮ ᱡᱷᱚᱛᱚ ᱠᱷᱚᱱ ᱡᱟᱹᱥᱛᱤ ᱢᱮᱪ ᱠᱷᱮᱞ ᱟᱠᱟᱫᱟᱭ ᱮᱰᱳᱱᱤ ᱡᱩᱵᱮᱡᱟᱨᱮᱛᱟ᱾ ᱡᱷᱚᱛᱚ ᱠᱚᱛᱮ ᱢᱮᱪ ᱠᱷᱮᱞ ᱟᱠᱟᱫᱟᱭ 622 ᱜᱚᱴᱟᱝ ᱟᱨ ᱡᱷᱚᱛᱚ ᱠᱷᱚᱱ ᱡᱟᱹᱥᱛᱤ ᱜᱳᱞ ᱮᱢ ᱟᱠᱟᱫᱟᱭ ᱞᱮᱡᱮᱱᱰᱟᱨᱤ ᱯᱷᱩᱴᱵᱚᱞᱟᱨ ᱞᱤᱭᱳᱱᱮᱞ ᱢᱮᱥᱤ᱾ ᱡᱷᱚᱛᱚ ᱠᱚᱛᱮ 474 ᱜᱚᱴᱟᱝ ᱜᱳᱞ ᱮᱢ ᱟᱠᱟᱫᱟᱭ ᱞᱟ ᱞᱤᱜᱟ ᱴᱩᱨᱱᱟᱢᱮᱱᱴ ᱨᱮ᱾ ᱱᱚᱣᱟ ᱜᱮ ᱢᱤᱫ ᱨᱮᱠᱚᱨᱰ ᱠᱟᱱᱟ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾